ᱵᱤᱡᱮᱯᱤ ᱨᱟᱡᱽᱟᱹᱨᱤ ᱫᱚᱞ ᱨᱮᱱ ᱠᱟᱹᱢᱤᱭᱟᱹ ᱠᱚ 12 ᱟᱱᱟᱝ ᱡᱩᱞᱟᱭ ᱦᱤᱞᱳᱜ ᱫᱤᱞᱞᱤ ᱯᱚᱱᱚᱛ ᱨᱮ ᱫᱟᱜ ᱨᱮᱭᱟᱜ ᱟᱱᱟᱴ ᱧᱮᱞ ᱧᱟᱢ ᱞᱮᱱᱛᱮ ᱢᱤᱫᱴᱟᱝ ᱵᱤᱠᱠᱷᱳᱵ ᱛᱟᱞᱟᱛᱮ ᱦᱩᱞᱥᱟᱹᱭ ᱠᱚ ᱥᱚᱫᱚᱨ ᱞᱮᱫᱼᱟ᱾ ᱨᱟᱡᱽᱫᱷᱟᱱᱤ ᱫᱤᱞᱞᱤ ᱯᱚᱱᱚᱛ ᱨᱮ ᱫᱟᱜ ᱟᱱᱟᱴ ᱨᱮᱭᱟᱜ ᱪᱤᱛᱟᱹᱨ ᱱᱚᱣᱟ ᱢᱟᱲᱟᱝ ᱨᱮᱦᱚᱸ ᱧᱮᱞ ᱧᱟᱢ ᱞᱮᱱᱟ᱾ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱥᱟᱶᱛᱮ ᱫᱤᱞᱞᱤ ᱡᱚᱞ ᱵᱳᱨᱰ ᱨᱮ ᱫᱟᱜ ᱨᱮᱭᱟᱜ ᱟᱱᱟᱴ ᱮᱴᱠᱮᱴᱚᱬᱮ ᱨᱮᱭᱟᱜ ᱠᱟᱛᱷᱟ ᱥᱚᱫᱚᱨ ᱛᱟᱭᱚᱢ ᱦᱚᱸ ᱴᱷᱤᱠ ᱥᱟᱺᱦᱤᱡ ᱵᱟᱝᱜᱮ ᱧᱟᱢᱚᱜ ᱠᱟᱱᱟ ᱫᱟᱜ ᱫᱚ᱾ ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦᱟ ᱯᱮ ᱢᱟᱦᱟ ᱞᱟᱹᱜᱤᱫ ᱛᱮ ᱜᱩᱡᱽᱨᱟᱴ ᱯᱚᱱᱚᱛ ᱥᱚᱯᱷᱚᱨ ᱨᱮ ᱢᱮᱱᱟᱭᱟ᱾ 11 ᱟᱱᱟᱝ ᱡᱩᱞᱟᱭ ᱦᱤᱞᱳᱜ ᱦᱳᱢ ᱢᱤᱱᱤᱥᱴᱟᱨ ᱚᱢᱤᱛ ᱥᱟᱦᱟᱣᱟᱜ ᱜᱩᱡᱽᱨᱟᱴ ᱯᱚᱱᱚᱛ ᱥᱚᱯᱷᱚᱨ ᱨᱮ ᱛᱟᱦᱮᱸ ᱠᱟᱱᱟ ᱯᱳᱭᱞᱳ ᱫᱤᱱ᱾ 12 ᱟᱱᱟᱝ ᱡᱩᱞᱟᱭ ᱨᱮ ᱜᱩᱡᱽᱨᱟᱴ ᱯᱚᱱᱚᱛ ᱨᱮᱭᱟᱜ ᱟᱦᱢᱮᱫᱟᱵᱟᱫᱽ ᱜᱟᱱᱫᱷᱤᱱᱚᱜᱚᱨ ᱴᱚᱴᱷᱟ ᱨᱮ ᱥᱚᱨᱠᱟᱨᱟᱜ ᱟᱭᱢᱟ ᱜᱟᱱ ᱩᱛᱱᱟᱹᱣ ᱠᱟᱹᱢᱤ ᱦᱚᱨᱟᱭ ᱥᱟᱨ ᱥᱟᱹᱜᱩᱱ ᱠᱮᱫᱼᱟ᱾ ᱫᱟᱨᱟᱭ ᱠᱟᱱ 19 ᱡᱩᱞᱟᱭ ᱠᱷᱚᱱ ᱮᱛᱚᱦᱚᱵᱚᱜᱼᱟ ᱞᱳᱠᱥᱚᱵᱷᱟ ᱨᱮᱭᱟᱜ ᱵᱟᱫᱚᱞ ᱚᱫᱷᱤᱵᱮᱥᱚᱱ ᱟᱨ ᱪᱟᱞᱟᱜᱼᱟ 13 ᱟᱱᱟᱝ ᱚᱜᱟᱥᱴ ᱦᱟᱹᱵᱤᱡ ᱛᱮ᱾ ᱱᱚᱣᱟ ᱞᱳᱠᱥᱚᱵᱷᱟ ᱚᱫᱷᱤᱵᱮᱥᱚᱱ ᱨᱮ ᱥᱮᱞᱮᱫᱚᱜ ᱞᱟᱹᱜᱤᱫ ᱛᱮ ᱥᱟᱱᱟᱢ ᱥᱚᱫᱚᱥᱥᱚ ᱠᱚᱜᱮ ᱢᱟᱱᱟᱣ ᱦᱩᱭᱩᱜ ᱛᱟᱠᱚᱣᱟ ᱠᱳᱵᱷᱤᱰ-19 ᱨᱮᱭᱟᱜ ᱥᱟᱱᱟᱢ ᱞᱮᱠᱟᱱ ᱟᱹᱱᱟᱹᱨᱤ᱾ ᱱᱚᱣᱟ ᱠᱟᱛᱷᱟᱭ ᱞᱟᱹᱭ ᱠᱮᱜᱼᱟ ᱞᱳᱠᱥᱚᱵᱷᱟ ᱨᱮᱱ ᱥᱯᱤᱠᱟᱨ ᱳᱢ ᱵᱤᱨᱞᱟ᱾ ᱱᱮᱯᱟᱞ ᱫᱤᱥᱚᱢ ᱨᱮᱭᱟᱜ ᱥᱤᱯᱤᱮᱱ ᱭᱩᱮᱢᱮᱞ ᱨᱮᱱ ᱯᱟᱹᱴᱷᱩᱣᱟᱹ ᱠᱚᱣᱟᱜ ᱤᱭᱩᱱᱤᱭᱚᱱ ᱭᱩᱛᱷ ᱮᱥᱳᱥᱤᱭᱮᱥᱚᱱ ᱱᱮᱯᱟᱞ ᱨᱮᱱ ᱯᱨᱚᱫᱷᱟᱱ ᱢᱚᱱᱛᱨᱤ ᱠᱮᱯᱤ ᱥᱚᱨᱢᱟ ᱳᱞᱤᱣᱟᱜ ᱥᱚᱢᱚᱨᱛᱷᱚᱱ ᱨᱮ ᱢᱤᱫᱴᱟᱝ ᱨᱳᱰ ᱥᱳ ᱠᱚ ᱠᱚᱨᱟᱣ ᱞᱮᱫᱼᱟ᱾ ᱢᱮᱱᱠᱷᱟᱱ ᱱᱚᱣᱟ ᱜᱷᱚᱴᱚᱱ ᱫᱚ ᱟᱹᱰᱤ ᱦᱟᱦᱟᱲᱟ ᱪᱤᱛᱟᱹᱨ ᱠᱟᱱᱟ, ᱪᱮᱫᱟᱜ ᱥᱮ ᱠᱚᱭᱮᱠ ᱜᱚᱴᱟᱝ ᱥᱚᱨᱠᱟᱨᱤ ᱠᱟᱹᱢᱤᱭᱟᱹ ᱠᱚ ᱨᱟᱡᱽᱫᱷᱟᱱᱤ ᱠᱟᱴᱷᱢᱟᱱᱰᱩ ᱨᱮ ᱵᱤᱨᱳᱫᱷᱤ ᱡᱳᱴ ᱨᱮᱱ ᱢᱟᱨᱟᱝ ᱱᱮᱛᱟᱣᱟᱜ ᱥᱚᱢᱚᱨᱛᱷᱚᱱ ᱨᱮ ᱱᱚᱝᱠᱟᱱ ᱠᱟᱹᱢᱤ ᱵᱟᱝᱜᱮ ᱵᱩᱜᱤᱣᱟ ᱠᱟᱱᱟ᱾ ᱯᱟᱨᱚᱢᱮᱱ ᱥᱮᱨᱢᱟ ᱞᱮᱠᱟ ᱱᱮᱥ ᱦᱚᱸ ᱩᱲᱤᱥᱥᱟ ᱯᱚᱱᱚᱛ ᱨᱮᱭᱟᱜ ᱯᱩᱨᱤ ᱨᱮ ᱡᱚᱜᱚᱱᱱᱟᱛᱷ ᱵᱟᱵᱟᱣᱟᱜ ᱵᱚᱸᱜᱟ ᱵᱩᱨᱩ ᱥᱟᱹᱢᱩᱝ ᱠᱟᱹᱢᱤ ᱦᱚᱨᱟ ᱜᱮ ᱦᱩᱭᱩᱜᱼᱟ᱾ ᱠᱳᱨᱳᱱᱟ ᱟᱡᱟᱨ ᱠᱷᱟᱹᱛᱤᱨ ᱱᱮᱥ ᱦᱚᱸ ᱡᱚᱜᱚᱱᱱᱟᱛᱷ ᱵᱟᱵᱟᱣᱟᱜ ᱨᱚᱛᱷ ᱡᱟᱛᱨᱟ ᱨᱮ ᱵᱷᱚᱠᱛᱚ ᱠᱚ ᱵᱟᱝ ᱠᱚ ᱵᱷᱤᱲ ᱦᱚᱪᱚ ᱟᱠᱚᱣᱟ᱾ ᱛᱚᱵᱮ ᱱᱤᱛ ᱦᱟᱹᱵᱤᱡ ᱛᱮ ᱩᱲᱤᱥᱥᱟ ᱯᱚᱱᱚᱛ ᱥᱟᱶᱛᱮ ᱯᱩᱨᱤ ᱨᱮᱱ ᱥᱟᱱᱟᱢ ᱢᱟᱹᱱᱢᱤ ᱠᱚᱜᱮ ᱠᱳᱵᱷᱤᱰ-19 ᱨᱮᱭᱟᱜ ᱥᱟᱱᱟᱢ ᱞᱮᱠᱟᱱ ᱟᱹᱱᱟᱹᱨᱤ ᱢᱟᱱᱟᱣ ᱵᱟᱛᱟᱣ ᱠᱟᱛᱮᱫ ᱜᱮᱠᱚ ᱪᱟᱞᱟᱜ ᱠᱟᱱᱟ᱾ 12 ᱟᱱᱟᱝ ᱡᱩᱞᱟᱭ ᱨᱮ ᱵᱤᱦᱟᱨ ᱯᱚᱱᱚᱛ ᱨᱮᱱ ᱥᱤᱨᱟᱹ ᱢᱚᱱᱛᱨᱤ ᱱᱤᱛᱤᱥ ᱠᱩᱢᱟᱨ ᱯᱚᱱᱚᱛ ᱨᱮᱭᱟᱜ ᱨᱟᱡᱽᱫᱷᱟᱱᱤ ᱯᱟᱴᱱᱟ ᱨᱮ ᱡᱚᱱᱚᱛᱟᱣᱟᱜ ᱫᱚᱨᱵᱟᱨ ᱧᱩᱛᱩᱢ ᱛᱮ ᱢᱤᱫ ᱠᱟᱹᱢᱤ ᱦᱚᱨᱟᱭ ᱥᱟᱯᱲᱟᱣ ᱞᱮᱫᱼᱟ ᱟᱨ ᱚᱸᱰᱮ ᱠᱷᱚᱱ ᱮᱴᱠᱮᱴᱚᱬᱮ ᱨᱮ ᱯᱟᱲᱟᱣ ᱟᱠᱟᱱ ᱥᱟᱱᱟᱢ ᱢᱟᱹᱱᱢᱤᱣᱟᱜ ᱟᱱᱟᱴ ᱨᱮᱭᱟᱜ ᱠᱟᱛᱷᱟ ᱟᱸᱡᱚᱢ ᱥᱟᱶᱛᱮ ᱩᱱᱠᱩ ᱠᱚᱣᱟᱜ ᱟᱱᱟᱴ ᱥᱚᱞᱦᱮ ᱨᱮᱭᱟᱜ ᱠᱟᱛᱷᱟ ᱦᱚᱸᱭ ᱞᱟᱹᱭ ᱪᱷᱟᱹᱴᱭᱟᱹᱨ ᱠᱮᱫᱼᱟ᱾ ᱚᱥᱱᱤ ᱠᱩᱢᱟᱨ ᱪᱚᱣᱵᱮ 12 ᱟᱱᱟᱝ ᱡᱩᱞᱟᱭ ᱨᱮ ᱢᱤᱱᱤᱥᱴᱟᱨ ᱚᱯᱷ ᱥᱴᱮᱴ ᱠᱚᱱᱡᱩᱢᱟᱨ ᱟᱯᱷᱮᱭᱟᱨᱥ ᱥᱟᱶᱛᱮ ᱯᱷᱩᱰ ᱟᱨ ᱯᱟᱵᱽᱞᱤᱠ ᱰᱤᱥᱴᱨᱤᱵᱤᱭᱩᱥᱚᱱ ᱨᱮᱭᱟᱜ ᱦᱩᱫᱟᱹ ᱦᱚᱸᱭ ᱦᱟᱢᱮᱴ ᱟᱠᱟᱫᱟ᱾ ᱛᱚᱵᱮ ᱢᱚᱱᱛᱨᱤ ᱞᱮᱠᱟᱛᱮ ᱦᱩᱫᱟᱹ ᱦᱟᱛᱟᱣ ᱢᱟᱲᱟᱝ ᱨᱮᱜᱮ ᱚᱯᱷᱤᱥ ᱥᱟᱢᱟᱝ ᱨᱮ ᱜᱚᱰ ᱡᱚᱦᱟᱨ ᱞᱮᱫᱼᱟ᱾ ᱚᱥᱱᱤ ᱠᱩᱢᱟᱨ ᱪᱚᱣᱵᱮ ᱢᱚᱱᱛᱨᱤ ᱞᱮᱠᱟᱛᱮ ᱦᱩᱫᱟᱹ ᱦᱟᱛᱟᱣ ᱛᱟᱭᱚᱢ ᱟᱭᱟᱜ ᱢᱚᱱᱛᱨᱟᱞᱚᱭ ᱥᱟᱢᱟᱝ ᱨᱮ ᱢᱤᱫᱴᱟᱝ ᱪᱟᱨᱟ ᱫᱟᱨᱮ ᱨᱚᱦᱚᱭ ᱠᱟᱛᱮ ᱜᱮ ᱟᱭᱟᱜ ᱱᱟᱣᱟ ᱡᱤᱭᱚᱱ ᱛᱟᱲᱟᱢ ᱰᱟᱦᱟᱨ ᱫᱚᱭ ᱮᱛᱚᱦᱚᱵ ᱠᱮᱫᱼᱟ᱾ ᱟᱹᱰᱤ ᱵᱟᱹᱲᱛᱤ ᱫᱟᱜ ᱡᱟᱹᱲᱤ ᱠᱷᱟᱹᱛᱤᱨ ᱦᱤᱢᱟᱪᱚᱞ ᱯᱨᱚᱫᱮᱥ ᱯᱚᱱᱚᱛ ᱨᱮᱭᱟᱜ ᱫᱷᱚᱨᱢᱚᱥᱟᱞᱟ ᱵᱷᱟᱜᱽᱥᱩᱱᱟᱜᱽ ᱴᱚᱴᱷᱟ ᱨᱮ ᱵᱟᱱ ᱨᱮᱭᱟᱜ ᱪᱤᱛᱟᱹᱨ ᱧᱮᱞ ᱧᱟᱢ ᱟᱠᱟᱱᱟ᱾ ᱟᱨ ᱱᱚᱣᱟ ᱵᱟᱱ ᱫᱟᱜ ᱠᱷᱟᱹᱛᱤᱨ ᱚᱱᱟ ᱴᱚᱴᱷᱟ ᱨᱮᱱ ᱢᱟᱹᱱᱢᱤ ᱠᱚ ᱟᱹᱰᱤ ᱟᱱᱟᱴ ᱮᱴᱠᱮᱴᱚᱬᱮ ᱨᱮ ᱢᱮᱱᱟᱜ ᱠᱚᱣᱟ᱾ ᱚᱱᱟ ᱵᱟᱱ ᱫᱟᱜ ᱛᱮ ᱟᱹᱰᱤ ᱜᱟᱱ ᱜᱟᱹᱰᱤ ᱠᱚᱦᱚᱸ ᱫᱟᱜ ᱨᱮ ᱵᱚᱦᱮᱞ ᱟᱠᱟᱱᱟ᱾ ᱫᱤᱱ ᱜᱮ ᱵᱟᱹᱲᱛᱤ ᱪᱟᱞᱟᱜ ᱠᱟᱱᱟ ᱯᱮᱴᱨᱳᱞ ᱟᱨ ᱰᱤᱡᱮᱞ ᱨᱮᱭᱟᱜ ᱜᱚᱱᱚᱝ᱾ ᱵᱷᱟᱨᱚᱛ ᱫᱤᱥᱚᱢ ᱨᱮᱭᱟᱜ ᱟᱭᱢᱟ ᱜᱚᱴᱟᱝ ᱯᱚᱱᱚᱛ ᱨᱮ ᱯᱮᱴᱨᱳᱞ ᱨᱮᱭᱟᱜ ᱜᱚᱱᱚᱝ 100 ᱴᱟᱠᱟ ᱦᱚᱸᱭ ᱯᱟᱨᱚᱢ ᱟᱠᱟᱫᱟ᱾ मुश्किल तो काफ़ी हो रही है। रोज़ाना आने जाने वाले लोग, फील्ड का काम जो लोग करते हैं, बहुत महंगाई इतनी बढ़ गई है, अच्छे दिन आने वाले थे तो अच्छे दिन पता नहीं कहाँ गए हैं। ᱫᱚᱠᱠᱷᱤᱱ ᱯᱚᱥᱪᱤᱢ ᱨᱮᱞᱣᱮ ᱵᱮᱝᱜᱟᱞᱩᱨ ᱟᱨ ᱢᱚᱝᱜᱟᱞᱩᱨ ᱢᱩᱫᱽᱨᱮ ᱵᱟᱨᱭᱟ ᱵᱷᱤᱥᱛᱟᱰᱳᱢ ᱠᱳᱪ ᱪᱟᱹᱞᱩ ᱦᱩᱭ ᱟᱠᱟᱱᱟ᱾ ᱠᱚᱨᱱᱟᱴᱚᱠ ᱨᱮᱭᱟᱜ ᱯᱩᱭᱞᱩ ᱴᱨᱮᱱ ᱫᱚ 11 ᱡᱩᱞᱟᱭ ᱨᱮ ᱢᱮᱝᱜᱟᱞᱩᱨᱩ ᱥᱴᱮᱥᱚᱱ ᱨᱮ ᱪᱤᱨ ᱩᱫᱩᱜ ᱠᱟᱛᱮ ᱮ ᱩᱰᱷᱟᱹᱣ ᱥᱟᱹᱜᱩᱱ ᱠᱮᱫᱼᱟ᱾ ᱛᱚᱵᱮ ᱚᱱᱟ ᱵᱟᱱᱟᱨ ᱴᱨᱮᱱ ᱚᱱᱟ ᱨᱩᱴ ᱨᱮ ᱫᱤᱱᱟᱹᱢ ᱫᱤᱱ ᱜᱮ ᱜᱩᱱᱩᱨᱚᱜᱼᱟ᱾ This is the first service which is started today. This is starting from Mangalore Junction. It will go up to Yeshwantpur.